ᱱᱚᱝᱠᱟ ᱵᱚᱥᱛᱟ ᱨᱮ ᱵᱷᱚᱨᱟᱣ ᱮᱫᱟ᱾ ᱟᱨ ᱱᱚᱜᱼᱚᱭ ᱡᱚᱱᱰᱨᱟ ᱨᱮᱱᱟᱜ ᱠᱟᱞᱟᱨ ᱰᱤᱡᱟᱭᱤᱱ ᱧᱮᱞ ᱫᱟᱲᱮᱭᱟᱜ ᱠᱟᱱᱟ ᱯᱮ᱾ ᱛᱚ ᱜᱟᱭᱤᱥ, ᱯᱮ ᱧᱮᱞ ᱫᱟᱲᱮᱭᱟᱜ ᱠᱟᱱᱟ, ᱚᱱᱠᱟ ᱡᱚᱱᱰᱨᱟ ᱰᱷᱤᱯᱤ ᱛᱟᱞᱮ ᱟᱹᱜᱩ ᱠᱟᱜᱼᱟ ᱞᱮ ᱜᱟᱹᱰᱤ ᱛᱮ᱾ ᱚᱸᱰᱮ ᱢᱟᱹᱞᱤᱠ ᱟᱨ ᱦᱟᱱᱮ ᱦᱮᱡ ᱠᱟᱱᱟ ᱠᱷᱮᱥᱟᱨ ᱫᱟᱞ ᱞᱟᱹᱜᱤᱫ᱾ ᱛᱚ ᱡᱚᱦᱟᱨ ᱜᱮ ᱥᱟᱱᱟᱢ ᱠᱚ, ᱵᱤᱥᱱᱩ ᱮᱱ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱚᱝᱠᱟ ᱥᱮᱛᱟᱜ ᱨᱮ ᱵᱷᱟᱹᱭ ᱯᱨᱚᱪᱩᱨ ᱮ ᱥᱤᱛᱩᱝ ᱠᱟᱫᱟ᱾ ᱛᱚ ᱚᱱᱠᱟ ᱡᱚᱱᱰᱨᱟ ᱜᱚᱰᱟ ᱞᱮ ᱦᱮᱡ ᱠᱟᱱᱟ ᱥᱮᱛᱟᱜ ᱨᱮ, ᱧᱮᱞ ᱫᱟᱲᱮᱭᱟᱞᱮ ᱠᱟᱱᱟ ᱯᱮ᱾ ᱟᱨ ᱦᱟᱱᱮ ᱦᱟᱸᱰᱮ ᱵᱟᱹᱦᱩ ᱯᱮ ᱧᱮᱞ ᱫᱟᱲᱮᱭᱟᱭ ᱠᱟᱱᱟ, ᱯᱩᱨᱟᱹ ᱥᱤᱛᱩᱝ ᱠᱟᱫᱟᱭ᱾ ᱟᱨ ᱱᱤᱛᱚᱜ ᱡᱚᱱᱰᱨᱟ ᱴᱷᱚᱡ ᱞᱮ ᱫᱷᱩᱨᱟᱹᱜ ᱞᱟᱹᱜᱤᱫ᱾ ᱛᱚ ᱦᱚᱞᱟ ᱢᱟ ᱢᱟᱱᱮ ᱥᱚᱨᱴ ᱨᱮᱯᱮ ᱧᱮᱞ ᱠᱮᱫ ᱛᱟᱵᱚᱱ ᱜᱮᱭᱟ ᱪᱮᱫᱠᱟ ᱡᱚᱱᱰᱨᱟ ᱞᱮ ᱴᱷᱚᱡ ᱮᱫ ᱠᱟᱱ ᱛᱟᱦᱮᱱᱚᱜᱼᱟ᱾ ᱛᱚ ᱵᱞᱚᱜ ᱫᱚ ᱵᱟᱯᱮ ᱧᱮᱞ ᱠᱟᱜ ᱛᱟᱵᱚᱱᱟ, ᱛᱚ ᱛᱮᱦᱮᱧ ᱫᱚ ᱵᱞᱚᱜ ᱤᱧ ᱩᱫᱩᱜ ᱯᱮᱭᱟ᱾ ᱟᱨᱤᱧ ᱪᱮᱥᱴᱟᱭᱟ ᱡᱟᱛᱮ ᱱᱤᱭᱟᱹ ᱵᱞᱚᱜ ᱟᱯᱮ ᱢᱚᱡᱽ ᱯᱮ ᱵᱩᱡᱷᱟᱹᱣ ᱚᱱᱟ ᱛᱮᱭᱟᱨ ᱨᱮᱭᱟᱜ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱟᱨ ᱱᱤᱭᱟᱹ ᱛᱟᱭᱱᱚᱢ ᱨᱮ ᱵᱤᱡᱚᱭ ᱢᱮᱱᱟᱭᱟ᱾ ᱟᱨ ᱱᱚᱜᱼᱚᱭ ᱧᱮᱞ ᱫᱟᱯᱮ, ᱯᱮ ᱧᱮᱞ ᱫᱟ ᱱᱤᱭᱟᱹ ᱫᱚ ᱡᱚᱱᱰᱨᱟ ᱜᱚᱰᱟ ᱯᱩᱨᱟᱹ᱾ ᱟᱨ ᱱᱤᱛᱚᱜ ᱞᱮ ᱴᱷᱚᱡᱟ, ᱛᱚ ᱧᱮᱞ ᱛᱮᱜᱮ ᱛᱟᱦᱮᱱ ᱛᱟᱵᱚᱱ ᱯᱮ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱟᱨ ᱥᱤᱛᱩᱝ ᱠᱟᱜ ᱯᱩᱨᱟᱹ᱾ ᱛᱚ ᱜᱟᱭᱤᱥ, ᱚᱱᱠᱟ ᱯᱮ ᱧᱮᱞ ᱫᱟᱲᱮᱭᱟᱜ ᱠᱟᱱᱟ, ᱡᱚᱱᱰᱨᱟ ᱞᱮ ᱚᱱᱠᱟ ᱞᱮ ᱴᱷᱚᱡ ᱫᱟ ᱟᱨ ᱚᱸᱰᱮ ᱢᱟᱱᱮ ᱞᱮ ᱰᱷᱤᱯᱤ ᱡᱟᱣᱨᱟᱭᱮᱫᱟ᱾ ᱧᱮᱞ ᱫᱟᱲᱮᱭᱟᱜ ᱠᱟᱱᱟ ᱯᱮ, ᱚᱱᱠᱟ ᱧᱮᱞᱚᱜ ᱠᱟᱱᱟ ᱡᱚᱱᱰᱨᱟ᱾ ᱛᱚ ᱦᱟᱱᱮ ᱚᱸᱰᱮ ᱵᱟᱹᱦᱩ ᱯᱮ ᱧᱮᱞ ᱫᱟᱲᱮᱭᱟᱭ ᱠᱟᱱᱟ, ᱦᱟᱱᱟ ᱟᱲᱮ ᱨᱮ ᱩᱭᱩ ᱯᱚᱴᱚᱢ ᱠᱟᱱᱟᱭ ᱟᱨ ᱴᱷᱚᱡ ᱫᱟ ᱡᱚᱱᱰᱨᱟ᱾ ᱟᱨᱮ ᱵᱟ, ᱩᱱᱤ ᱢᱟ ᱪᱟᱯᱟᱜ ᱠᱚ ᱧᱩᱭᱟ᱾ ᱚ ᱵᱟ, ᱛᱚ ᱚᱱᱠᱟ ᱞᱮ ᱴᱷᱚᱡ ᱫᱟ᱾ ᱟᱯᱮ ᱦᱚᱲ ᱜᱮᱞᱮ ᱦᱮᱡ ᱠᱟᱱᱟ, ᱦᱟᱱᱟ ᱨᱮ ᱵᱤᱡᱚᱭ ᱢᱮᱱᱟᱭᱟ, ᱦᱟᱹᱱᱤ ᱦᱟᱱᱛᱮ ᱨᱮ ᱵᱟᱭ ᱧᱮᱞ ᱧᱟᱢᱚᱜ ᱠᱟᱱᱟ᱾ ᱛᱚ ᱧᱮᱞ ᱛᱮᱜᱮ ᱛᱟᱦᱮᱱ ᱛᱟᱵᱚᱱ ᱯᱮ, ᱟᱨᱦᱚᱸ ᱱᱚᱝᱠᱟ ᱞᱟᱦᱟ ᱥᱮᱫ ᱜᱚᱴᱟ ᱫᱤᱱ ᱞᱮ ᱴᱷᱚᱡ ᱛᱮᱜᱮ ᱞᱮ ᱛᱟᱦᱮᱱᱟ᱾ ᱟᱨ ᱦᱟᱱᱟᱴᱟᱜ ᱜᱚᱰᱟ ᱫᱚ ᱦᱚᱞᱟ ᱞᱮ ᱴᱷᱚᱡ ᱠᱟᱫᱟ, ᱥᱚᱨᱴ ᱨᱮᱯᱮ ᱧᱮᱞ ᱞᱮᱫ᱾ ᱛᱚ ᱜᱟᱭᱤᱥ, ᱯᱮ ᱧᱮᱞ ᱫᱟᱲᱮᱭᱟᱜ ᱠᱟᱱᱟ, ᱦᱚᱸ ᱚᱱᱠᱟ ᱞᱟᱦᱟ ᱨᱮᱯᱮ ᱧᱮᱞ ᱠᱮᱫᱟ ᱡᱮ ᱱᱤᱭᱟᱹ ᱜᱚᱴᱟ ᱞᱮ ᱴᱷᱚᱡ ᱪᱟᱵᱟ ᱠᱮᱫᱟ ᱡᱚᱱᱰᱨᱟ, ᱟᱨ ᱯᱩᱨᱟᱹ ᱥᱤᱛᱩᱝ ᱞᱮᱫᱟ᱾ ᱛᱚ ᱚᱱᱟ ᱫᱚ ᱦᱚᱞᱟᱱᱚᱜ ᱛᱟᱦᱮᱸ ᱠᱟᱱᱟ᱾ ᱛᱚ ᱛᱮᱦᱮᱧ ᱫᱚ ᱢᱟᱱᱮ ᱱᱚᱜᱼᱚᱭ ᱥᱮᱛᱟᱜ ᱨᱮᱞᱮ ᱦᱮᱡ ᱠᱟᱱᱟ ᱟᱨᱦᱚᱸ, ᱟᱨᱦᱚᱸ ᱚᱱᱠᱟ ᱡᱚᱱᱰᱨᱟ ᱞᱮ ᱵᱷᱚᱨᱟᱣ ᱮᱫᱟ ᱵᱚᱥᱛᱟ ᱨᱮ, ᱧᱮᱞ ᱫᱟᱲᱮᱭᱟᱜ ᱠᱟᱱᱟ ᱯᱮ᱾ ᱟᱨ ᱵᱚᱥᱛᱟ ᱨᱮ ᱵᱷᱚᱨᱟᱣ ᱠᱟᱛᱮ ᱢᱟᱱᱮ ᱴᱨᱟᱠᱴᱟᱨ ᱦᱤᱡᱩᱜᱼᱟ ᱟᱨ ᱞᱮ ᱤᱫᱤᱭᱟ ᱴᱨᱟᱠᱴᱟᱨ ᱛᱮ ᱞᱳᱰ ᱠᱟᱛᱮ᱾ ᱛᱚ ᱦᱚᱞᱟ ᱢᱟ ᱥᱤᱛᱩᱝ ᱠᱮᱫ ᱠᱟᱡᱟᱠ ᱟᱨ ᱴᱨᱟᱠᱴᱟᱨ ᱵᱟᱞᱮ ᱧᱟᱢ ᱞᱮᱫᱟ, ᱛᱚ ᱦᱚᱞᱟᱱᱟᱜ ᱫᱚ ᱟᱫᱷᱨᱮ ᱛᱟᱦᱮᱸᱭᱮᱱᱟ ᱵᱞᱚᱜ᱾ ᱛᱚ ᱛᱮᱦᱮᱧ ᱯᱩᱨᱟᱹᱜ ᱛᱟᱵᱚᱱᱟ, ᱛᱚ ᱧᱮᱞ ᱛᱮᱜᱮ ᱛᱟᱦᱮᱱ ᱛᱟᱵᱚᱱ ᱯᱮ᱾ ᱵᱚᱥᱛᱟ ᱨᱮ ᱵᱷᱚᱨᱟᱣ ᱮᱫᱟ᱾ ᱟᱨ ᱱᱚᱜᱼᱚᱭ ᱡᱚᱱᱰᱨᱟ ᱨᱮᱱᱟᱜ ᱠᱟᱞᱟᱨ ᱰᱤᱡᱟᱭᱤᱱ ᱧᱮᱞ ᱫᱟᱲᱮᱭᱟᱜ ᱠᱟᱱᱟ ᱯᱮ, ᱚᱱᱟ ᱯᱮ ᱧᱮᱞ ᱫᱟᱲᱮᱭᱟᱜ ᱠᱟᱱᱟ ᱢᱚᱡᱽ ᱦᱩᱭ ᱠᱟᱱᱟ ᱥᱮ ᱵᱟᱹᱲᱤᱡ ᱦᱩᱭ ᱠᱟᱱᱟ, ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱚᱱᱠᱟ ᱵᱷᱚᱨᱟᱣ ᱫᱟᱭ ᱯᱩᱨᱟᱹ ᱢᱩᱨᱩᱠ ᱛᱮ ᱵᱟᱹᱵᱩ ᱦᱚᱸ᱾ ᱟᱨ ᱵᱤᱡᱚᱭ ᱯᱮ ᱧᱮᱞᱮ ᱠᱟᱱᱟ ᱦᱟᱹᱱᱤ ᱮᱠᱫᱚᱢ᱾ ᱛᱚ ᱧᱮᱞᱮᱫ ᱯᱮᱭᱟ ᱯᱮ ᱱᱚᱝᱠᱟ, ᱚᱱᱠᱟ ᱡᱚᱱᱰᱨᱟ ᱞᱮ ᱵᱷᱚᱨᱟᱣ ᱛᱮᱜᱮ ᱢᱮᱱᱟᱜ ᱞᱮᱭᱟ᱾ ᱟᱨ ᱯᱩᱨᱟᱹ ᱞᱮ ᱱᱤᱭᱟᱹ ᱞᱮ ᱴᱷᱚᱡ ᱪᱟᱵᱟᱣ ᱠᱟᱫᱟ, ᱧᱮᱞ ᱫᱟᱲᱮᱭᱟᱜ ᱠᱟᱱᱟ ᱯᱮ᱾ ᱟᱨ ᱦᱟᱱᱟ ᱨᱮ ᱫᱤᱠᱩ ᱠᱚ ᱴᱷᱚᱡ ᱫᱟ ᱦᱟᱱᱠᱩ, ᱟᱹᱰᱤ ᱢᱟᱱᱮ ᱵᱟᱠᱚ ᱧᱮᱞ ᱴᱷᱤᱠ ᱠᱟᱱᱟ ᱢᱚᱡᱽ ᱛᱮ᱾ ᱟᱨ ᱱᱤᱭᱟᱹ ᱟᱹᱰᱤ ᱫᱚ ᱢᱟᱱᱮ ᱵᱚᱥᱛᱟ ᱞᱮ ᱵᱷᱚᱨᱟᱣ ᱠᱟᱫᱟ, ᱦᱟᱱᱮ ᱯᱮ ᱧᱮᱞ ᱫᱟᱲᱮᱭᱟᱜ ᱠᱟᱱᱟ᱾ ᱟᱨ ᱵᱟᱞᱮ ᱵᱷᱚᱨᱟᱣ ᱪᱟᱵᱟᱣ ᱠᱟᱫᱟ, ᱛᱷᱚᱲᱟ ᱜᱟᱱ ᱞᱮ ᱵᱷᱚᱨᱟᱣ ᱠᱟᱫᱟ, ᱟᱨ ᱱᱤᱛ ᱨᱮ ᱵᱷᱚᱨᱟᱣ ᱛᱮᱜᱮ ᱢᱮᱱᱟᱜ ᱞᱮᱭᱟ᱾ ᱟᱨ ᱱᱚᱝᱠᱟ ᱯᱮ ᱧᱮᱞ ᱮᱫᱟ ᱜᱚᱴᱟ, ᱟᱨ ᱱᱩᱭ ᱵᱟᱹᱵᱩ ᱯᱮ ᱧᱮᱞᱮ ᱠᱟᱱᱟ᱾ ᱟᱨ ᱯᱷᱟᱭᱱᱟᱞᱤ ᱱᱚᱝᱠᱟ ᱟᱞᱮᱭᱟᱜ ᱴᱨᱟᱠᱴᱟᱨ ᱜᱟᱹᱰᱤ ᱦᱮᱡ ᱮᱱ ᱛᱟᱞᱮᱭᱟ᱾ ᱟᱨ ᱱᱚᱸᱰᱮ ᱵᱤᱡᱚᱭ ᱢᱮᱱᱟᱭᱟ᱾ ᱟᱨ ᱫᱟᱜ ᱧᱩᱨᱦᱟᱹ ᱫᱷᱩᱨᱟᱹᱣ ᱮᱱᱟ ᱯᱩᱨᱟᱹᱯᱩᱨᱤ᱾ ᱟᱨ ᱱᱚᱝᱠᱟ ᱢᱮᱱᱟᱜ ᱞᱮᱭᱟ ᱵᱷᱟᱹᱭ, ᱯᱩᱨᱟᱹ ᱮᱠᱫᱚᱢ ᱚᱸᱰᱮ ᱵᱟᱹᱦᱩ ᱯᱮ ᱧᱮᱞᱮ ᱠᱟᱱᱟ, ᱞᱚᱥᱚᱫ ᱥᱚᱨᱟ ᱯᱮᱨᱮᱡ ᱫᱟᱭ ᱜᱟᱢᱞᱟ ᱨᱮ᱾ ᱟᱨ ᱫᱟᱜ ᱧᱩᱨᱦᱟᱹ ᱫᱷᱩᱨᱟᱹᱣ ᱠᱟᱱᱟ᱾ ᱟᱨ ᱱᱚᱜᱼᱚᱭ ᱴᱨᱟᱠᱴᱟᱨ ᱱᱚᱝᱠᱟ ᱜᱟᱢᱞᱟ ᱨᱮᱞᱤᱧ ᱵᱷᱚᱨᱟᱣ ᱮᱫᱟ ᱱᱚᱝᱠᱟ, ᱟᱨ ᱱᱚᱝᱠᱟ ᱜᱟᱢᱞᱟ ᱨᱮ ᱵᱷᱚᱨᱟᱣ ᱠᱟᱛᱮ ᱜᱮᱞᱤᱧ ᱞᱳᱰ ᱮᱫᱟ ᱜᱟᱹᱰᱤ ᱨᱮ᱾ ᱟᱨ ᱛᱷᱚᱲᱟ ᱜᱟᱱ ᱤᱧᱟᱹᱜ ᱛᱷᱚᱯᱨᱟ ᱦᱚᱸ ᱧᱮᱞ ᱯᱮ, ᱚᱱᱠᱟ ᱫᱟᱜ ᱫᱟᱭ, ᱧᱮᱞᱮᱫ ᱞᱮᱭᱟ ᱯᱮ᱾ ᱟᱨ ᱚᱱᱠᱟ ᱜᱟᱢᱞᱟ ᱨᱮᱞᱮ ᱵᱷᱚᱨᱟᱣ ᱮᱫᱟ, ᱧᱮᱞ ᱫᱟᱲᱮᱭᱟᱜ ᱠᱟᱱᱟ ᱯᱮ ᱡᱚᱱᱰᱨᱟ᱾ ᱟᱨ ᱱᱚᱝᱠᱟ ᱢᱮᱱᱟᱜ ᱞᱮᱭᱟ ᱟᱞᱮ ᱦᱚᱸ, ᱛᱚ ᱞᱚᱦᱚᱫ ᱪᱟᱵᱟᱜ ᱠᱟᱱᱟᱞᱮ᱾ ᱟᱨ ᱫᱟᱜ ᱦᱚᱸ ᱯᱩᱨᱟᱹ ᱫᱟᱜ ᱫᱟᱭ, ᱫᱟᱜ ᱫᱚ ᱟᱨ ᱵᱟᱝ ᱤᱫᱤ ᱞᱮᱠᱷᱟᱱ ᱡᱚᱱᱰᱨᱟ ᱵᱟᱝ ᱦᱩᱭᱩᱜ ᱠᱟᱱᱟ᱾ ᱟᱨ ᱱᱚᱰᱮ ᱯᱮ ᱧᱮᱞ ᱫᱟᱲᱮᱭᱟᱠᱤᱱ ᱠᱟᱱᱟ ᱵᱟᱨ ᱦᱚᱲ ᱢᱩᱨᱩᱠ ᱛᱮ, ᱟᱨ ᱵᱟᱹᱵᱩ ᱢᱮᱱᱟᱭᱟ᱾ ᱚᱱᱠᱟ ᱫᱤᱯᱤᱞ ᱦᱩᱭᱩᱜ ᱠᱟᱱᱟ ᱟᱨ ᱤᱫᱤ ᱦᱩᱭᱩᱜ ᱠᱟᱱᱟ᱾ ᱟᱨ ᱱᱤᱭᱟᱹ ᱨᱮ ᱦᱟᱱᱮ ᱦᱤᱡᱩᱜ ᱠᱟᱱᱟᱭ ᱢᱤᱫᱴᱟᱝ ᱟᱞᱮ ᱨᱮᱱ ᱰᱨᱟᱭᱵᱷᱟᱨ ᱵᱟᱹᱵᱩ᱾ ᱛᱚ ᱫᱟᱜ ᱛᱮᱞᱮ ᱞᱚᱦᱚᱫ ᱪᱟᱵᱟᱣ ᱠᱟᱱᱟ, ᱛᱚ ᱧᱮᱞ ᱛᱮᱜᱮ ᱛᱟᱦᱮᱱ ᱯᱮ᱾ ᱟᱨ ᱢᱟᱱᱮ ᱡᱚᱱᱰᱨᱟ ᱤᱫᱤ ᱪᱟᱵᱟ ᱠᱟᱛᱮ ᱜᱮᱞᱮ ᱛᱟᱦᱮᱱᱟ ᱛᱮᱦᱮᱧ ᱫᱚ, ᱪᱮᱫᱟᱜ ᱪᱚᱝ ᱫᱟᱜ ᱵᱟᱠᱷᱟᱡ ᱰᱷᱮᱨ ᱞᱮᱠᱷᱟᱡ ᱫᱚ ᱢᱟᱱᱮ ᱞᱚᱦᱚᱫ ᱪᱟᱵᱟᱜᱼᱟ ᱤᱱᱟᱹᱛᱮ᱾ ᱛᱚ ᱜᱟᱭᱤᱥ, ᱯᱮ ᱧᱮᱞ ᱫᱟᱲᱮᱭᱟᱜ ᱠᱟᱱᱟ ᱚᱱᱠᱟ ᱡᱚᱱᱰᱨᱟ ᱰᱷᱤᱯᱤ ᱛᱮᱞᱮ ᱟᱹᱜᱩ ᱠᱟᱜᱼᱟ ᱞᱮ ᱜᱟᱹᱰᱤ ᱛᱮ᱾ ᱚᱸᱰᱮ ᱢᱟᱹᱞᱤᱠ ᱟᱨ ᱦᱟᱱᱮ ᱦᱮᱡ ᱠᱟᱱᱟ ᱠᱷᱮᱥᱟᱨ ᱫᱟᱞ ᱞᱟᱹᱜᱤᱫ, ᱧᱮᱞ ᱫᱟᱲᱮᱭᱟᱜ ᱠᱟᱱᱟ ᱯᱮ᱾ ᱟᱨ ᱦᱚᱸᱜᱼᱚᱭ ᱰᱷᱤᱯᱤ ᱠᱟᱫᱟᱞᱮ ᱱᱚᱝᱠᱟ, ᱵᱚᱥᱛᱟ ᱨᱮᱦᱚᱸ ᱞᱮ ᱵᱷᱚᱨᱟᱣ ᱠᱟᱫᱟ, ᱞᱟᱲᱟᱣᱟᱜ ᱦᱚᱸ ᱢᱮᱱᱟᱜᱼᱟ᱾ ᱟᱨ ᱱᱤᱭᱟᱹ ᱜᱮ ᱱᱤᱛᱚᱜ ᱞᱮ ᱫᱟᱞᱟ, ᱧᱮᱞ ᱛᱟᱵᱚᱱᱟ ᱯᱮ᱾ ᱟᱨ ᱠᱟᱹᱢᱤ ᱦᱚᱲ ᱢᱮᱞᱟᱭ ᱢᱮᱱᱟᱜ ᱞᱮᱭᱟ, ᱚᱸᱰᱮ ᱫᱩᱲᱩᱵ ᱵᱟᱲᱟ ᱠᱟᱱᱟᱞᱮ᱾ ᱟᱨ ᱱᱚᱛᱮ ᱨᱮ ᱵᱟᱹᱦᱩ ᱢᱮᱱᱟᱭᱟᱭ, ᱯᱷᱳᱱᱮ ᱧᱮᱞ ᱮᱫᱟ᱾ ᱟᱭᱯᱷᱳᱱ 14 ᱯᱨᱳ᱾ ᱥᱩᱨ ᱠᱷᱚᱱ ᱩᱫᱩᱜ ᱯᱮ ᱠᱟᱱᱟ ᱚᱱᱠᱟ ᱡᱚᱱᱰᱨᱟ ᱫᱟᱞ ᱠᱷᱮᱥᱟᱨ᱾ ᱟᱨ ᱱᱚᱜᱼᱚᱭ ᱰᱨᱟᱭᱵᱷᱟᱨ ᱫᱮᱡᱚᱜ ᱠᱟᱱᱟ, ᱧᱮᱞᱮ ᱠᱟᱱᱟ ᱯᱮ᱾ ᱟᱨ ᱱᱤᱛᱚᱜ ᱥᱴᱟᱨᱴᱟᱭ, ᱟᱨ ᱱᱤᱛᱚᱜ ᱜᱟᱹᱰᱤ ᱥᱴᱟᱨᱴ ᱫᱟᱭ, ᱦᱮᱸ᱾ ᱧᱮᱞᱮ ᱠᱟᱱᱟ ᱯᱮ᱾ ᱱᱚᱝᱠᱟ ᱟᱞᱮᱭᱟᱜ ᱠᱷᱮᱥᱟᱨ ᱞᱟᱴᱠᱟᱣᱱᱟ ᱯᱚᱭᱮᱱᱴ ᱨᱮ᱾ ᱟᱨ ᱱᱤᱛᱚᱜ ᱫᱚ ᱡᱚᱱᱰᱨᱟ ᱫᱟᱞ ᱞᱮ ᱫᱷᱩᱨᱟᱹᱜᱼᱟ᱾ ᱛᱚ ᱯᱷᱟᱭᱱᱟᱞᱤ ᱯᱮ ᱧᱮᱞ ᱫᱟᱲᱮᱭᱟᱜ ᱠᱟᱱᱟ, ᱚᱱᱠᱟ ᱞᱮ ᱫᱟᱞ ᱪᱟᱵᱟ ᱠᱮᱫᱟ ᱡᱚᱱᱰᱨᱟ᱾ ᱟᱨ ᱤᱱᱟᱹ ᱫᱚᱯᱮ ᱧᱮᱞᱮᱫ ᱠᱟᱱ, ᱱᱤᱭᱟᱹ ᱫᱚ ᱠᱷᱟᱹᱰᱤ ᱠᱟᱱᱟ, ᱧᱮᱞ ᱫᱟᱲᱮᱭᱟᱜ ᱯᱮ ᱠᱷᱟᱹᱰᱤ ᱡᱚᱱᱰᱨᱟ ᱨᱮᱭᱟᱜ᱾ ᱟᱨ ᱱᱤᱭᱟᱹ ᱠᱚᱨᱮ ᱜᱮ ᱢᱟᱱᱮ ᱡᱚᱱᱰᱨᱟ ᱪᱟᱞᱟᱣ ᱠᱟᱱᱟ᱾ ᱛᱚ ᱵᱟᱨ ᱦᱚᱲ ᱞᱮ ᱚᱪᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱧᱮᱞ ᱫᱟᱲᱮᱭᱟᱜ ᱯᱮ ᱦᱚᱸ ᱚᱱᱠᱟ ᱠᱟᱡᱟᱠ ᱢᱟᱱᱮ ᱜᱟᱹᱫᱩᱭ ᱜᱟᱹᱫᱩᱭ ᱛᱮ ᱚᱪᱚᱜ ᱦᱩᱭᱩᱜ ᱠᱟᱱᱟ, ᱪᱮᱫᱟᱜ ᱡᱮ ᱵᱷᱤᱛᱨᱤ ᱨᱮ ᱡᱚᱱᱰᱨᱟ ᱢᱮᱱᱟᱜᱼᱟ, ᱚᱱᱟ ᱠᱚᱦᱚᱸ ᱵᱟᱝᱠᱷᱟᱡ ᱪᱟᱞᱟᱣ ᱡᱟᱦᱟᱱᱚᱜᱼᱟ᱾ ᱟᱨ ᱚᱱᱟ ᱯᱮ ᱧᱮᱞ ᱧᱟᱢ ᱮᱫᱟ ᱡᱚᱱᱰᱨᱟ ᱨᱮᱭᱟᱜ ᱰᱷᱤᱯᱤ ᱫᱚ ᱮᱠᱫᱚᱢ ᱯᱩᱨᱟᱹ᱾ ᱛᱚ ᱯᱷᱟᱭᱱᱟᱞᱤ ᱯᱮ ᱧᱮᱞ ᱫᱟᱲᱮᱭᱟᱹᱧ ᱠᱟᱱᱟ ᱤᱧᱟᱹᱜ ᱛᱷᱚᱯᱨᱟ, ᱟᱨ ᱦᱚᱸ ᱚᱱᱠᱟ ᱛᱚ ᱧᱮᱞ ᱫᱟᱲᱮᱭᱟᱜ ᱯᱮ ᱦᱚᱸ ᱚᱱᱠᱟ ᱛᱟᱭᱱᱚᱢ ᱨᱮ ᱤᱧᱟᱹᱜ ᱰᱷᱤᱯᱤ ᱟᱨ ᱵᱤᱡᱚᱭ ᱧᱮᱞ ᱫᱟᱲᱮᱭᱟᱜ ᱠᱟᱱᱟ ᱯᱮ, ᱩᱱᱤ ᱦᱚᱸ ᱢᱟᱱᱮ ᱥᱟᱢᱴᱟᱣ ᱮᱫᱟ ᱚᱱᱮ ᱚᱱᱠᱟ ᱜᱮ᱾ ᱟᱨ ᱯᱩᱨᱟᱹ ᱞᱮ ᱫᱟᱞ ᱪᱟᱵᱟ ᱠᱮᱫᱟ, ᱟᱨ ᱟᱭᱢᱟ ᱦᱚᱲ ᱫᱟᱞ ᱥᱚᱢᱚᱭ ᱞᱟᱜᱟᱣ ᱞᱮᱭᱟ, ᱧᱮᱞ ᱠᱮᱫ ᱜᱮᱭᱟ ᱯᱮ ᱟᱯᱮ ᱦᱚᱸ᱾ ᱟᱨ ᱚᱱᱠᱟ ᱯᱮ ᱧᱮᱞ ᱫᱟᱲᱮᱭᱟᱜᱼᱟ ᱯᱩᱨᱟᱹ ᱰᱷᱤᱯᱤ ᱢᱮᱱᱟᱜᱼᱟ ᱛᱟᱭᱱᱚᱢ ᱨᱮ, ᱛᱚ ᱤᱧ ᱦᱚᱸ ᱢᱤᱱᱟᱹᱧ ᱜᱮᱭᱟ᱾ ᱛᱚ ᱴᱷᱤᱠ ᱜᱮᱭᱟ, ᱚᱱᱠᱟ ᱞᱮ ᱵᱮᱞᱟ ᱞᱮ ᱟᱹᱭᱩᱵ ᱪᱟᱵᱟ ᱠᱮᱫᱟ ᱫᱟᱞ ᱫᱟᱞ ᱛᱮ᱾ ᱛᱚ ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾ ᱟᱨ ᱚᱠᱚᱭ ᱠᱚ ᱱᱟᱣᱟ ᱢᱮᱱᱟᱜ ᱯᱮᱭᱟ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱜ ᱯᱮ᱾ ᱧᱟᱯᱟᱢ ᱵᱚᱱ ᱱᱮᱠᱥᱴ ᱵᱞᱚᱜ ᱨᱮ᱾